ᱦᱮᱸ ᱥᱮ? ᱱᱚᱣᱟ ᱤᱫᱤ ᱠᱟᱛᱮ ᱡᱟᱦᱟᱸᱭ ᱠᱩᱠᱞᱤ ᱫᱚᱦᱚᱭᱮᱫᱟᱭ, ᱡᱟᱦᱟᱸᱭ ᱨᱚᱲ ᱥᱟᱰᱮᱭᱮᱫᱟᱭ, ᱩᱱᱤ ᱥᱟᱶᱛᱮ ᱨᱚᱯᱚᱲ ᱵᱟᱭ ᱜᱟᱱᱚᱜᱼᱟ? ᱠᱟᱱ᱾ ᱮᱠᱟᱞ ᱜᱟᱱᱚᱜᱼᱟ᱾ ᱵᱟᱵᱚ ᱠᱩᱨᱩᱢᱩᱴᱩᱭᱮᱫᱟ ᱪᱮᱫᱟᱜ? ᱚᱠᱟᱨᱮ ᱟᱵᱚ ᱨᱟᱹᱜᱤ ᱛᱮ, ᱟᱹᱲᱤᱥ ᱛᱮ, ᱥᱮ ᱵᱚᱛᱚᱨ ᱛᱮ, ᱥᱮ ᱞᱟᱡᱟᱣ ᱛᱮ? ᱪᱮᱫ ᱠᱟᱱᱟ ᱨᱤᱡᱮᱱ? ᱪᱮᱫ ᱠᱟᱱᱟ ᱠᱟᱨᱚᱱ? ᱪᱮᱫ ᱦᱩᱭ ᱫᱟᱲᱮᱭᱟᱜᱼᱟ? ᱵᱷᱟᱭ, ᱥᱟᱹᱨᱤ ᱜᱮᱭᱟ ᱡᱮ ᱚᱱᱟ ᱥᱟᱹᱨᱤ ᱜᱮᱭᱟ, ᱤᱧ ᱮᱠᱥᱮᱯᱴᱟ᱾ ᱞᱟᱸᱫᱟ ᱞᱟᱸᱫᱟ ᱛᱮ ᱤᱧᱟᱹᱜ ᱪᱮᱫ ᱦᱚᱸ ᱞᱟᱡᱟᱣ ᱵᱚᱛᱚᱨ ᱵᱟᱹᱱᱩᱜ ᱛᱤᱧᱟᱹ᱾ ᱤᱧ ᱢᱟ ᱱᱤᱱᱟᱹᱜ ᱤᱧ ᱞᱟᱹᱭᱮᱜᱼᱟ, ᱨᱚᱵᱤᱱ ᱦᱮᱢᱵᱨᱚᱢ ᱡᱩᱫᱤ ᱨᱮᱥᱱᱟᱞ ᱠᱟᱱᱟᱭ, ᱜᱟᱯᱟ ᱫᱤᱱ ᱡᱩᱫᱤ ᱵᱩᱡᱮᱱᱟ ᱡᱮ ᱵᱟᱝ, ᱫᱷᱚᱨᱚᱢ ᱛᱮᱜᱮ ᱡᱚᱛᱚᱣᱟᱜ ᱪᱟᱹᱞᱩ ᱫᱟᱲᱮᱭᱟᱜᱼᱟ, ᱢᱤᱫᱴᱮᱱ ᱡᱤᱭᱚᱱ ᱫᱷᱚᱨᱚᱢ ᱵᱮᱜᱚᱨ ᱵᱟᱭ ᱠᱷᱟᱸᱰᱟᱣ ᱫᱟᱲᱮᱭᱟᱜᱼᱟ, ᱤᱧ ᱞᱟᱸᱫᱟ ᱞᱟᱸᱫᱟ ᱛᱤᱧ ᱟᱯᱱᱟᱨᱟ, ᱜᱚᱨᱚᱵ ᱥᱟᱞᱟᱜ ᱤᱧ ᱟᱯᱱᱟᱨᱟ᱾ ᱫᱤᱥᱚᱢ ᱦᱚᱲ ᱴᱷᱮᱱ ᱤᱠᱟᱹᱧ ᱠᱷᱚᱡᱚᱜ, ᱪᱮᱫ ᱦᱚᱸ ᱞᱟᱡᱟᱣ ᱵᱟᱹᱱᱩᱜ᱾ ᱥᱟᱹᱨᱤ ᱟᱯᱱᱟᱨ ᱨᱮᱫᱚ ᱞᱟᱡᱟᱣ ᱪᱮᱫ ᱠᱟᱱᱟ? ᱥᱮ ᱵᱚᱛᱚᱨ ᱪᱮᱫ ᱠᱟᱱᱟ? ᱜᱚᱝᱠᱮ, ᱤᱧ ᱠᱤᱪᱷᱩ ᱠᱟᱛᱷᱟ ᱞᱤᱧ ᱠᱩᱞᱤ ᱵᱤᱱᱟ, ᱚᱱᱟ ᱠᱚ ᱵᱟᱨᱮᱛᱮ᱾ ᱦᱮᱸ, ᱦᱮᱸ᱾ ᱦᱮᱸ, ᱦᱮᱸ᱾ ᱡᱟᱦᱟᱸ ᱦᱩᱭᱩᱜ ᱠᱟᱱᱟ, ᱱᱚᱣᱟ ᱵᱚᱸᱜᱟ ᱵᱩᱨᱩ ᱟᱵᱮᱱ ᱫᱚ ᱵᱟᱵᱮᱱ ᱯᱟᱹᱛᱭᱟᱹᱣ ᱠᱚᱣᱟ, ᱦᱮᱸ ᱥᱮ ᱵᱟᱝ? ᱢᱟᱱᱮ ᱵᱚᱸᱜᱟ ᱵᱩᱨᱩ ᱫᱚ ᱵᱟᱹᱧ, ᱵᱚᱸᱜᱟ ᱵᱩᱨᱩ ᱵᱟᱹᱧ ᱯᱟᱹᱛᱭᱟᱹᱣ ᱠᱚᱣᱟ᱾ ᱠᱩᱠᱞᱤ ᱫᱚᱦᱚ᱾ ᱦᱮᱸ᱾ ᱦᱮᱸ, ᱞᱟᱹᱭ ᱵᱮᱱ ᱛᱟᱦᱚᱞᱮ ᱢᱟ᱾ ᱦᱮᱸ᱾ ᱦᱮᱸ, ᱢᱮᱱᱫᱟᱹᱧ ᱡᱮ ᱵᱚᱸᱜᱟ ᱵᱩᱨᱩ ᱯᱟᱹᱛᱭᱟᱹᱣ ᱫᱚ ᱵᱟᱝ, ᱵᱚᱸᱜᱟ ᱵᱩᱨᱩ ᱵᱟᱲᱟᱭ ᱵᱟᱠᱷᱨᱟ ᱡᱮ ᱦᱤᱞᱳᱜ ᱜᱤᱧ ᱵᱟᱲᱟᱭ ᱛᱤᱭᱳᱜ ᱠᱚᱣᱟ ᱡᱮ ᱱᱚᱣᱟ ᱵᱚᱸᱜᱟ ᱵᱩᱨᱩ ᱠᱟᱛᱷᱟ ᱥᱟᱹᱨᱤ ᱜᱮᱭᱟ, ᱮᱱᱦᱤᱞᱳᱜ ᱜᱮ᱾ ᱯᱟᱹᱛᱭᱟᱹᱣ ᱛᱮᱫᱚ ᱵᱟᱝ, ᱯᱟᱹᱛᱭᱟᱹᱣ ᱛᱮᱫᱚ ᱫᱷᱳᱠᱟ ᱜᱮᱭᱟ᱾ ᱚᱠᱟᱴᱟᱜ ᱡᱤᱱᱤᱥ ᱦᱚᱸ ᱯᱟᱹᱛᱭᱟᱹᱣ, ᱢᱮᱫ ᱡᱟᱹᱯᱤᱫ ᱠᱟᱛᱮ ᱯᱟᱹᱛᱭᱟᱹᱣ ᱠᱟᱛᱮ ᱟᱞᱚᱢ ᱟᱯᱱᱟᱨᱟ᱾ ᱦᱮᱸ ᱥᱮ? ᱦᱳᱭ, ᱢᱟ ᱠᱩᱠᱞᱤ ᱫᱚᱦᱚᱭ ᱛᱟᱞᱟᱝ ᱢᱮ᱾ ᱟᱹᱞᱤᱧᱟᱜ ᱠᱩᱠᱞᱤ ᱫᱚ ᱦᱩᱭᱩᱜ ᱠᱟᱱᱟ, ᱟᱵᱮᱱᱟᱜ ᱫᱩᱠ ᱟᱹᱞᱤᱧ ᱵᱟᱲᱟᱭ ᱥᱟᱱᱟᱭᱮᱫ ᱞᱤᱧᱟ, ᱴᱷᱤᱠ ᱜᱮᱭᱟ? ᱵᱚᱸᱜᱟ ᱵᱩᱨᱩ ᱵᱟᱨᱮᱛᱮ ᱟᱵᱮᱱᱟᱜ ᱫᱩᱠ ᱪᱮᱫ ᱢᱮᱱᱟᱜ ᱛᱟᱵᱮᱱᱟ? ᱪᱮᱫ ᱠᱷᱟᱹᱛᱤᱨ ᱟᱵᱮᱱ ᱵᱟᱝᱵᱮᱱ ᱚᱱᱠᱟ ᱯᱟᱹᱛᱭᱟᱹᱣ ᱞᱮᱠᱟᱱᱟᱜ ᱢᱩᱦᱩᱨᱛᱚ ᱨᱮᱜᱮ ᱵᱟᱝᱵᱮᱱ ᱦᱤᱡᱩᱜ ᱠᱟᱱᱟ? ᱢᱟᱱᱮ ᱪᱮᱫ ᱟᱵᱮᱱᱟᱜ ᱠᱚᱥᱴᱚ ᱪᱮᱫ ᱛᱟᱵᱮᱱ ᱚᱱᱟ ᱠᱚ ᱵᱟᱨᱮᱛᱮ? ᱯᱩᱭᱞᱩ ᱦᱩᱭᱩᱜ ᱠᱟᱱᱟ, ᱦᱮᱸ, ᱦᱮᱸ, ᱮᱠᱟᱞ, ᱮᱠᱟᱞ᱾ ᱯᱩᱭᱞᱩ ᱠᱟᱛᱷᱟ ᱦᱩᱭᱩᱜ ᱠᱟᱱᱟ ᱡᱮ ᱵᱚᱸᱜᱟ ᱫᱚ ᱯᱟᱹᱛᱭᱟᱹᱣ ᱟᱠᱚᱣᱟ ᱵᱚ, ᱦᱮᱸ ᱥᱮ? ᱵᱟᱲᱟᱭ ᱫᱚ ᱦᱟᱸᱜ ᱵᱟᱝ᱾ ᱪᱮᱫᱟᱜ ᱵᱟᱵᱚ ᱯᱟᱹᱛᱭᱟᱹᱣ ᱟᱠᱚᱣᱟ? ᱪᱮᱫᱟᱜ ᱥᱮ ᱵᱟᱵᱚ ᱧᱮᱞ ᱟᱠᱟᱫ ᱠᱚᱣᱟ, ᱦᱮᱸ ᱥᱮ? ᱥᱮ ᱚᱱᱟ ᱨᱮᱱᱟᱜ ᱵᱟᱵᱚ ᱧᱮᱞ ᱟᱠᱟᱫ ᱠᱚ ᱨᱮᱦᱚᱸ, ᱚᱱᱟ ᱨᱮᱱᱟᱜ ᱡᱟᱦᱟᱱᱟᱜ ᱛᱮᱛᱮᱫ ᱟᱵᱚ ᱴᱷᱮᱱ ᱵᱟᱹᱱᱩᱜᱼᱟ ᱵᱟᱲᱟᱭ ᱵᱟᱠᱷᱨᱟ᱾ ᱡᱮᱢᱚᱱ ᱤᱧ ᱡᱩᱫᱤ ᱤᱧᱨᱮᱱ ᱦᱟᱲᱟᱢᱵᱟ ᱵᱟᱹᱧ ᱧᱮᱞ ᱟᱠᱟᱫᱮ ᱜᱮᱭᱟ, ᱵᱟᱹᱧ ᱧᱮᱞ ᱟᱠᱟᱫᱮᱭᱟ, ᱥᱟᱹᱨᱤ ᱠᱟᱛᱷᱟ ᱠᱟᱱᱟ, ᱢᱮᱱᱠᱷᱟᱱ ᱩᱱᱤ ᱵᱟᱲᱟᱭ ᱵᱟᱠᱷᱨᱟ ᱤᱧ ᱴᱷᱮᱱ ᱟᱹᱰᱤ ᱜᱟᱱ ᱥᱳᱨᱥ ᱢᱮᱱᱟᱜᱼᱟ᱾ ᱟᱹᱰᱤ ᱜᱟᱱ ᱯᱨᱚᱥᱮᱥ ᱢᱮᱱᱟᱜᱼᱟ᱾ ᱛᱚ ᱚᱱᱟᱛᱮ ᱤᱧ ᱫᱚ ᱩᱱᱤ ᱫᱚ ᱵᱟᱲᱟᱭ ᱫᱚ ᱵᱟᱝᱟ, ᱢᱟᱱᱮ ᱩᱱᱤ ᱫᱚ ᱯᱟᱹᱛᱭᱟᱹᱣ ᱫᱚ ᱵᱟᱝᱟ, ᱩᱱᱤ ᱵᱟᱲᱟᱭ ᱫᱟᱲᱮᱭᱟᱜᱼᱟ᱾ ᱚᱱᱟ ᱨᱮᱱᱟᱜ ᱯᱨᱚᱥᱮᱥ ᱨᱤᱯᱤᱴᱚᱜ ᱠᱟᱱᱟ᱾ ᱛᱮᱦᱮᱧ ᱟᱢ ᱢᱮᱱᱟᱢᱟ, ᱟᱢ ᱜᱟᱯᱟ ᱫᱤᱱ ᱟᱯᱟᱛᱮᱢ ᱵᱮᱱᱟᱜᱼᱟ, ᱚᱱᱟ ᱛᱟᱭᱚᱢ ᱟᱢᱨᱮᱱ ᱜᱤᱫᱽᱨᱟᱹ ᱡᱚᱠᱷᱚᱱ ᱵᱟᱯᱞᱟ ᱵᱤᱦᱟᱹᱜ ᱟᱭ, ᱩᱱᱤ ᱨᱮᱱ ᱡᱚᱠᱷᱚᱱ ᱜᱤᱫᱽᱨᱟᱹ ᱯᱤᱫᱽᱨᱟᱹ ᱠᱚ ᱦᱩᱭᱩᱜᱼᱟ, ᱛᱚᱠᱷᱚᱱ ᱟᱢᱮᱢ ᱦᱟᱲᱟᱢᱚᱜᱼᱟ, ᱢᱟᱱᱮ ᱦᱟᱲᱟᱢᱵᱟ, ᱜᱚᱲᱚᱢᱵᱟ, ᱦᱮᱸ ᱥᱮ? ᱛᱚ ᱱᱚᱣᱟ ᱯᱨᱚᱥᱮᱥ ᱠᱟᱱᱟ, ᱞᱟᱭᱤᱯᱷ ᱥᱟᱨᱠᱮᱞ ᱠᱟᱱᱟ᱾ ᱱᱚᱣᱟ ᱜᱮ ᱥᱤᱥᱴᱮᱢ ᱠᱟᱱᱟ᱾ ᱛᱟᱦᱞᱮ ᱚᱸᱰᱮ ᱫᱚ ᱯᱟᱹᱛᱭᱟᱹᱣ ᱨᱮᱱᱟᱜ ᱫᱚ ᱵᱟᱝ ᱠᱟᱱᱟ, ᱵᱟᱥ ᱚᱱᱟ ᱢᱟ ᱢᱮᱫ ᱛᱤᱧ ᱧᱮᱞᱮᱫ, ᱤᱧ ᱵᱟᱵᱟᱭ ᱛᱟᱦᱮᱸ ᱞᱮᱱᱟ, ᱤᱧ ᱢᱤᱱᱟᱹᱧᱟ, ᱱᱤᱛᱚᱜ ᱤᱧ ᱵᱟᱵᱟ ᱟᱠᱟᱱᱟ, ᱜᱟᱯᱟ ᱫᱤᱱ ᱤᱧ ᱦᱚᱸᱧ ᱜᱚᱲᱚᱢ ᱦᱟᱲᱟᱢᱚᱜᱼᱟ᱾ ᱱᱚᱣᱟ ᱯᱨᱟᱠᱨᱤᱛᱤᱠ ᱨᱮᱱᱟᱜ ᱱᱤᱭᱚᱢ ᱠᱟᱱᱟ᱾ ᱛᱚ ᱚᱱᱮ ᱚᱱᱠᱟ ᱜᱮ ᱵᱚᱸᱜᱟ ᱨᱮᱱᱟᱜ ᱡᱟᱦᱟᱱᱟᱜ ᱥᱳᱨᱥ ᱵᱟᱹᱱᱩᱜᱼᱟ᱾ ᱟᱨ ᱵᱟᱝ ᱥᱳᱨᱥ ᱢᱮᱱᱟᱜ ᱨᱮᱱᱟᱜ ᱚᱱᱟ ᱮᱜᱮᱱᱮᱥᱴ ᱨᱮ ᱟᱹᱰᱤ ᱜᱟᱱ ᱯᱨᱩᱯᱷ, ᱟᱹᱰᱤ ᱜᱟᱱ ᱞᱚᱡᱤᱠ ᱮᱢ ᱜᱟᱱᱚᱜᱼᱟ, ᱟᱹᱰᱤ ᱜᱟᱱ ᱯᱨᱩᱯᱷ ᱮᱢ ᱜᱟᱱᱚᱜᱼᱟ᱾ ᱡᱮᱢᱚᱱ ᱤᱧ ᱡᱩᱫᱤ ᱞᱚᱱᱰᱚᱱ ᱵᱟᱹᱧ ᱧᱮᱞ ᱠᱟᱜ, ᱥᱟᱯᱳᱡ ᱫᱮᱴ ᱟᱢᱮᱨᱤᱠᱟ ᱵᱟᱹᱧ ᱧᱮᱞ ᱠᱟᱜ, ᱢᱮᱱᱠᱷᱟᱱ ᱤᱧ ᱴᱷᱮᱱ ᱚᱱᱟ ᱨᱮᱱᱟᱜ ᱛᱚᱛᱛᱷᱚ ᱢᱮᱱᱟᱜ ᱟᱠᱟᱫᱟ, ᱚᱱᱟ ᱨᱮᱱᱟᱜ ᱞᱚᱡᱤᱠ ᱢᱮᱱᱟᱜᱼᱟ, ᱚᱱᱟ ᱨᱮᱱᱟᱜ ᱯᱨᱩᱯᱷ ᱢᱮᱱᱟᱜᱼᱟ ᱤᱧ ᱴᱷᱮᱱ᱾ ᱤᱧᱟᱹᱜ ᱫᱩᱠ ᱫᱚ ᱵᱟᱝ ᱠᱟᱱᱟ, ᱚᱱᱠᱟ ᱢᱮᱱᱟᱜ ᱠᱚᱣᱟ ᱵᱟᱹᱱᱩᱜ ᱠᱚᱣᱟ, ᱚᱱᱟ ᱫᱚ ᱫᱩᱠ ᱫᱚ ᱵᱟᱝ ᱠᱟᱱᱟ, ᱚᱱᱟ ᱫᱚ ᱤᱧᱟᱹᱜ ᱛᱟᱨᱠ ᱠᱟᱱᱟ, ᱛᱟᱨᱠᱮᱱ ᱛᱟᱨᱠ ᱠᱟᱱᱟ᱾ ᱵᱟᱵᱟ ᱥᱟᱵᱚᱱ, ᱥᱩᱱᱩᱢ ᱟᱨ ᱜᱟᱢᱪᱷᱟ᱾ ᱦᱮᱸ, ᱟᱫᱚ ᱠᱳᱱᱳ ᱵᱟᱹᱵᱩ, ᱚᱱᱟ ᱫᱚ ᱫᱩᱠ ᱫᱚ ᱵᱟᱝ ᱠᱟᱱ ᱛᱤᱧᱟᱹ᱾ ᱥᱮ ᱫᱩᱠ ᱢᱮᱱᱟᱜ ᱛᱤᱧᱟᱹ ᱚᱱᱠᱟᱱ ᱠᱟᱛᱷᱟ ᱫᱚ ᱵᱟᱝ ᱠᱟᱱᱟ᱾ ᱴᱷᱤᱠ ᱜᱮᱭᱟ᱾ ᱟᱨ ᱡᱟᱦᱟᱸ ᱠᱟᱛᱷᱟ ᱦᱩᱭᱩᱜ ᱠᱟᱱᱟ ᱜᱚᱝᱠᱮ, ᱥᱟᱵ ᱠᱟᱜ ᱵᱮᱱ, ᱵᱚᱸᱜᱟ ᱵᱩᱨᱩ ᱫᱚ ᱟᱵᱮᱱ ᱦᱚᱸ ᱵᱮᱱ ᱧᱟᱢ ᱫᱟᱲᱮᱭᱟᱠᱚ ᱠᱟᱱᱟ, ᱟᱹᱞᱤᱧ ᱦᱚᱸ ᱵᱟᱹᱞᱤᱧ ᱧᱟᱢ ᱫᱟᱲᱮᱭᱟᱠᱚ ᱠᱟᱱᱟ, ᱦᱮᱸ ᱥᱮ ᱵᱟᱝ? ᱦᱮᱸ᱾ ᱠᱤᱱᱛᱩ ᱚᱱᱟ ᱫᱟᱨᱟᱭ ᱛᱮ, ᱚᱱᱟ ᱯᱨᱚᱥᱮᱥ ᱛᱮ ᱟᱵᱮᱱᱟᱜ ᱡᱩᱫᱤ ᱵᱷᱟᱞᱮ ᱠᱤᱪᱷᱩ ᱦᱩᱭᱩᱜᱼᱟ ᱥᱮ ᱥᱟᱶᱛᱟ ᱥᱚᱢᱟᱡᱽ ᱞᱟᱹᱜᱤᱫ ᱵᱷᱟᱞᱮ ᱠᱤᱪᱷᱩ ᱦᱩᱭᱩᱜᱼᱟ, ᱚᱱᱠᱟ ᱞᱮᱠᱟᱱᱟᱜ ᱡᱤᱱᱤᱥ ᱨᱮ ᱪᱮᱫ ᱵᱮᱱ ᱞᱟᱹᱭᱟ? ᱥᱟᱯᱳᱨᱴᱟᱜᱼᱟ ᱵᱮᱱ ᱥᱮ ᱵᱟᱵᱮᱱ ᱥᱟᱯᱳᱨᱴᱟᱜᱼᱟ? ᱮᱠᱟᱞ ᱵᱷᱟᱞᱮ, ᱤᱧ ᱢᱟ ᱵᱟᱨ ᱵᱟᱨ ᱤᱧ ᱞᱟᱹᱭᱮᱜᱼᱟ, ᱡᱟᱦᱟᱸ ᱨᱮ ᱵᱮᱥ, ᱚᱱᱟᱛᱮ ᱡᱩᱫᱤ ᱵᱮᱥ ᱦᱩᱭᱩᱜ ᱠᱟᱱᱟ ᱵᱟᱝ, ᱛᱚ ᱫᱚᱢᱮ ᱢᱟᱱᱟᱣ ᱞᱟᱹᱠᱛᱤ ᱠᱟᱱᱟ, ᱟᱯᱱᱟᱨ ᱞᱟᱹᱠᱛᱤ ᱠᱟᱱᱟ᱾ ᱡᱩᱫᱤ ᱵᱮᱥ ᱵᱟᱝ ᱠᱟᱱᱟ, ᱱᱤᱛ ᱦᱚᱸ ᱵᱮᱥ ᱵᱟᱝ ᱧᱟᱢ ᱫᱟᱲᱮᱭᱟᱠᱟᱜᱼᱟ, ᱵᱟᱹᱱᱩᱜᱼᱟ᱾ ᱱᱤᱛ ᱦᱚᱸ ᱡᱩᱫᱤ ᱵᱮᱥ ᱵᱟᱝ ᱧᱟᱢ ᱟᱠᱟᱱᱟ, ᱵᱮᱥ ᱵᱟᱝ ᱦᱩᱭᱩᱜ ᱠᱟᱱᱟ, ᱵᱟᱹᱲᱤᱡ ᱠᱷᱚᱱ ᱡᱟᱹᱥᱛᱤ ᱵᱮᱥ, ᱢᱟᱱᱮ ᱵᱮᱥ ᱠᱷᱚᱱ ᱡᱟᱹᱥᱛᱤ ᱵᱟᱹᱲᱤᱡ ᱦᱩᱭᱩᱜ ᱠᱟᱱᱟ, ᱦᱮᱸ ᱥᱮ? ᱛᱚ ᱚᱱᱟ ᱤᱧ ᱞᱟᱹᱭᱟ ᱫᱮᱭᱟ ᱞᱟᱹᱠᱛᱤ ᱠᱟᱱᱟ, ᱫᱮᱭᱟ ᱠᱟᱜ ᱞᱟᱹᱠᱛᱤ ᱠᱟᱱᱟ, ᱴᱷᱤᱠᱟᱹ ᱠᱟᱜ ᱞᱟᱹᱠᱛᱤ ᱠᱟᱱᱟ᱾ ᱪᱮᱫᱟᱜ ᱥᱮ ᱜᱚᱝᱠᱮ, ᱟᱵᱚ ᱫᱚ ᱟᱹᱰᱤ ᱫᱤᱱ ᱠᱷᱚᱱᱟᱜ ᱜᱮ ᱵᱚᱸᱜᱟ ᱵᱷᱩᱛ ᱯᱟᱸᱡᱟ ᱨᱮ ᱢᱮᱱᱟᱜ ᱵᱚᱱᱟ, ᱢᱟᱱᱮ ᱟᱭᱢᱟ ᱦᱚᱲ ᱜᱮ, ᱦᱮᱸ ᱥᱮ? ᱠᱤᱱᱛᱩ ᱥᱟᱢᱟᱝ ᱨᱮᱫᱚ ᱵᱟᱵᱚᱱ ᱧᱟᱢ ᱫᱟᱲᱮ ᱟᱠᱟᱫ ᱠᱚᱣᱟ, ᱦᱮᱸ ᱥᱮ? ᱚᱱᱟ ᱠᱷᱟᱹᱛᱤᱨ ᱜᱮ ᱱᱚᱣᱟ ᱞᱤᱧ ᱢᱮᱱ ᱦᱚᱪᱚᱭᱮᱫᱟ ᱡᱮ ᱠᱟᱹᱢᱤ ᱡᱩᱫᱤ ᱧᱟᱢᱚᱜᱼᱟ ᱚᱱᱠᱟ ᱞᱮᱠᱟᱱ ᱵᱷᱟᱞᱮ ᱠᱟᱹᱢᱤ, ᱦᱮᱸ ᱥᱮ, ᱛᱟᱦᱞᱮ ᱚᱱᱟᱨᱮ ᱥᱟᱯᱳᱨᱴ ᱮᱢ ᱞᱟᱹᱠᱛᱤ ᱥᱮ ᱵᱟᱝ? ᱮᱠᱟᱞ, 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 ᱮᱠᱟᱞ᱾ ᱚᱱᱟᱜᱮ ᱜᱚᱝᱠᱮ᱾ ᱦᱳᱭ᱾ ᱵᱟ, ᱮᱠᱵᱟᱨᱮ ᱟᱹᱰᱤ ᱥᱟᱹᱨᱤ ᱠᱟᱛᱷᱟᱢ ᱞᱟᱹᱭᱮᱜᱼᱟ᱾ ᱱᱤᱛ ᱦᱚᱸ ᱯᱟᱸᱡᱟ ᱛᱮᱜᱮ ᱢᱮᱱᱟᱜ ᱵᱚᱱᱟ ᱟᱨ ᱵᱟᱝ ᱵᱚ ᱧᱟᱢᱮᱫ ᱠᱚᱣᱟ, ᱦᱮᱸ ᱥᱮ? ᱟᱨ ᱥᱩᱢᱩᱝ ᱵᱟᱝ ᱵᱚ ᱧᱟᱢᱮᱫ ᱠᱚᱣᱟ ᱚᱱᱟ ᱫᱚ ᱵᱟᱝ, ᱟᱨ ᱠᱩᱨᱩᱢᱩᱴᱩ ᱦᱚᱸ ᱵᱟᱵᱚ ᱠᱩᱨᱩᱢᱩᱴᱩ, ᱚᱱᱟ ᱨᱮᱱᱟᱜ ᱛᱚᱛᱛᱷᱚ, ᱚᱱᱟ ᱨᱮᱱᱟᱜ ᱵᱮᱠᱠᱷᱟ ᱵᱤᱥᱞᱮᱥᱚᱱ, ᱚᱱᱟ ᱵᱟᱵᱚ ᱠᱩᱨᱩᱢᱩᱴᱩᱭᱮᱫᱟ ᱵᱚ᱾ ᱚᱱᱟ ᱵᱟᱵᱚ ᱠᱩᱨᱩᱢᱩᱴᱩᱭᱮᱫᱼᱟ᱾ ᱫᱩᱠ ᱫᱚ ᱚᱸᱰᱮ ᱠᱟᱱᱟ᱾ ᱤᱧᱟᱹᱜ ᱫᱩᱠ ᱫᱚ ᱚᱱᱟ ᱠᱟᱱᱟ᱾ ᱟᱢ ᱞᱟᱹᱭᱮᱫ ᱛᱟᱦᱮᱸᱜᱼᱟ ᱥᱮ ᱡᱮ ᱪᱮᱫ ᱫᱩᱠ ᱢᱮᱱᱟᱜ ᱟᱠᱟᱫᱼᱟ? ᱦᱳᱭ, ᱫᱩᱠ ᱫᱚ ᱚᱸᱰᱮ ᱜᱮ ᱢᱮᱱᱟᱜ ᱛᱤᱧᱟᱹ᱾ ᱚᱱᱟ ᱞᱚᱡᱤᱠ ᱵᱟᱵᱚ ᱯᱟᱸᱡᱟᱭᱮᱫᱼᱟ᱾ ᱟᱨ ᱚᱱᱟ ᱞᱚᱡᱤᱠ ᱯᱟᱸᱡᱟ ᱞᱮᱠᱷᱟᱱ ᱜᱮ, ᱚᱱᱟ ᱞᱚᱡᱤᱠ ᱵᱚ ᱯᱟᱸᱡᱟ ᱞᱮᱠᱷᱟᱱ ᱜᱮ ᱛᱚ ᱦᱩᱭᱱᱟ᱾ ᱟᱢ ᱞᱟᱹᱭ ᱢᱮ᱾ ᱚᱱᱟ ᱞᱚᱡᱤᱠ ᱯᱟᱸᱡᱟ ᱞᱮᱠᱷᱟᱱ ᱜᱮ ᱥᱟᱹᱨᱤ, ᱮᱲᱮ, ᱠᱷᱟᱹᱞᱤ᱾ ᱮᱵᱟᱨ ᱟᱢᱮᱢ ᱢᱮᱱᱟ, ᱟᱢ ᱚᱠᱟ ᱞᱮᱠᱟᱢ ᱯᱟᱸᱡᱟ ᱟᱠᱟᱫᱼᱟ, ᱛᱤᱱᱟᱹᱜ ᱫᱷᱟᱹᱨᱤᱡ ᱮᱢ ᱯᱟᱸᱡᱟ ᱟᱠᱟᱫᱼᱟ? ᱦᱮᱸ, ᱤᱧ ᱫᱚ ᱟᱹᱰᱤ ᱡᱷᱟᱹᱞ ᱫᱚ ᱵᱟᱹᱧ ᱞᱟᱹᱭᱟ, ᱮᱠᱵᱟᱨᱮ ᱟᱹᱰᱤ ᱥᱚᱡᱷᱮ ᱥᱚᱡᱷᱮ ᱜᱮ ᱞᱟᱹᱭᱟ, ᱦᱮᱸ ᱥᱮ? ᱟᱹᱰᱤ ᱥᱚᱡᱷᱮ ᱥᱚᱡᱷᱮ ᱠᱟᱹᱴᱤᱡ ᱧᱚᱜ ᱤᱧ ᱡᱟ ᱦᱚᱴᱚ ᱠᱟᱜ ᱠᱟᱱᱟ᱾ ᱚᱱᱟ ᱫᱚ ᱦᱩᱭᱩᱜ ᱠᱟᱱᱟ ᱟᱵᱚᱣᱟᱜ ᱩᱭᱦᱟᱹᱨ ᱦᱩᱫᱤᱥ ᱜᱮ ᱠᱟᱱᱟ ᱟᱵᱚᱣᱟᱜ ᱠᱩᱠᱞᱤ ᱨᱮᱱᱟᱜ ᱛᱮᱞᱟ ᱠᱟᱱᱟ ᱵᱚᱸᱜᱟ᱾ ᱢᱚᱱ ᱜᱚᱲᱦᱚᱱ ᱛᱮᱞᱟ ᱠᱟᱱᱟ ᱵᱚᱸᱜᱟ᱾ ᱵᱟᱝ ᱵᱟᱲᱟᱭ ᱨᱮᱱᱟᱜ ᱫᱚ ᱪᱮᱫ ᱠᱟᱱᱟ? ᱵᱟᱝ ᱵᱟᱲᱟᱭ ᱫᱚ ᱠᱟᱱᱟ ᱟᱵᱚᱣᱟᱜ ᱡᱤᱭᱚᱱ ᱨᱮ ᱡᱟᱦᱟᱸ ᱦᱩᱭᱩᱜ ᱠᱟᱱ, ᱫᱷᱟᱹᱨᱛᱤ ᱡᱟᱠᱟᱛ ᱨᱮ ᱡᱟᱦᱟᱸ ᱯᱨᱟᱠᱨᱤᱛᱤᱠ ᱞᱮᱠᱟᱛᱮ ᱦᱩᱭᱩᱜ ᱠᱟᱱ, ᱚᱱᱟ ᱤᱫᱤ ᱠᱟᱛᱮ ᱟᱵᱚᱣᱟᱜ ᱜᱟᱹᱦᱤᱨ ᱵᱟᱲᱟᱭ ᱵᱟᱹᱱᱩᱜ ᱟᱱᱟ᱾ ᱟᱵᱚ ᱵᱚ ᱩᱭᱦᱟᱹᱨᱚᱜ ᱠᱟᱱᱟ, ᱪᱮᱫᱟᱜ ᱥᱮ ᱟᱵᱚᱣᱟᱜ ᱢᱚᱱᱮᱨᱮ ᱠᱩᱠᱞᱤ ᱥᱤᱨᱡᱟᱹᱣ ᱟᱠᱟᱱᱟ, ᱪᱤᱠᱟᱹᱛᱮ ᱱᱚᱣᱟ ᱠᱚ ᱦᱩᱭᱩᱜ ᱠᱟᱱᱟ? ᱟᱵᱚᱣᱟᱜ ᱢᱚᱱᱮᱨᱮ ᱠᱩᱠᱞᱤ ᱥᱤᱨᱡᱟᱹᱜ ᱠᱟᱱᱟ᱾ ᱪᱮᱫ ᱞᱮᱠᱟᱱᱟᱜ ᱠᱩᱠᱞᱤ? ᱡᱮ ᱫᱟᱜ ᱡᱟᱹᱲᱤ ᱪᱮᱫᱟᱜ ᱦᱩᱭᱩᱜᱼᱟ? नीचे दे दो ये। ᱫᱷᱟᱹᱨᱛᱤ ᱪᱮᱫᱟᱜ, ᱫᱷᱟᱹᱨᱛᱤ ᱪᱮᱫᱟᱜ ᱦᱤᱞᱟᱹᱜ ᱠᱟᱱᱟ, ᱦᱮᱸ ᱥᱮ? ᱦᱩᱰᱩᱨ ᱵᱤᱡᱽᱞᱤ ᱪᱮᱫᱟᱜ ᱦᱩᱭᱩᱜᱼᱟ? ᱨᱳᱜᱽ ᱟᱡᱟᱨ ᱪᱮᱫᱟᱜ ᱦᱩᱭᱩᱜ ᱠᱟᱱᱟ? ᱥᱮ ᱮᱠᱥᱤᱰᱮᱱᱴ ᱜᱮ ᱵᱟ ᱪᱮᱫᱟᱜ ᱦᱩᱭ ᱜᱚᱫᱚᱜ ᱠᱟᱱᱟ? ᱟᱫᱚ ᱟᱵᱚ ᱚᱱᱟ ᱠᱚᱨᱮᱱᱟᱜ ᱡᱚᱛᱷᱟᱛ ᱛᱮᱞᱟ ᱵᱟᱝᱵᱚ ᱧᱟᱢᱮᱫ ᱠᱟᱱ ᱠᱷᱟᱹᱛᱤᱨ ᱛᱮ, ᱥᱮ ᱚᱱᱟ ᱵᱟᱵᱚ ᱛᱩᱞᱟᱹ ᱡᱚᱠᱷᱟ ᱫᱟᱲᱮᱭᱟᱜ ᱠᱟᱱ ᱠᱷᱟᱹᱛᱤᱨ ᱛᱮ, ᱟᱵᱚ ᱢᱤᱫᱴᱮᱱ ᱢᱚᱱ ᱜᱚᱲᱦᱚᱱ ᱛᱮᱞᱟ ᱵᱚ ᱯᱟᱸᱡᱟ ᱡᱚᱝ ᱠᱟᱱᱟ᱾ ᱪᱮᱫ ᱞᱮᱠᱟ? ᱡᱮ ᱛᱮᱦᱮᱧ ᱫᱚ ᱚᱠᱚᱭᱟᱜ ᱢᱮᱫᱦᱟ ᱪᱚᱧ ᱧᱮᱞ ᱞᱮᱜᱼᱟ, ᱚᱱᱟᱛᱮᱧ ᱩᱰᱩᱠ ᱮᱱ ᱛᱤᱧᱟᱹ, ᱮᱠᱥᱤᱰᱮᱱᱴ ᱮᱱᱟ᱾ ᱦᱮᱸ, ᱥᱮ ᱚᱠᱚᱭ ᱪᱚ ᱤᱧ ᱧᱩᱛᱩᱢ ᱛᱮ ᱤᱧ ᱠᱚ ᱨᱟᱹᱜᱤ ᱟᱹᱲᱤᱥᱤᱧᱟ, ᱚᱱᱟᱛᱮ ᱚᱠᱚᱭ ᱪᱚ ᱚᱵᱷᱤᱥᱟᱯᱮ ᱮᱢ ᱠᱟᱫᱤᱧᱟ, ᱱᱚᱜᱼᱚᱭ ᱱᱚᱝᱠᱟᱱᱟᱜ᱾ ᱟᱨ ᱵᱟᱝᱠᱷᱟᱱ ᱱᱚᱣᱟ ᱵᱚ ᱢᱚᱱᱮᱭᱟ ᱡᱮ ᱚᱠᱚᱭ ᱵᱟᱲᱟᱭ, ᱚᱠᱚᱭ ᱫᱤᱥᱟᱹᱭᱮᱫᱟ, ᱛᱤᱥ ᱨᱮᱱᱟᱜ ᱪᱚ ᱢᱚᱞᱚᱝ ᱨᱮᱱᱟᱜ ᱞᱤᱠᱷᱚᱱ ᱜᱮ ᱚᱱᱠᱟ ᱛᱟᱦᱮᱸ ᱞᱮᱱᱟ ᱯᱟᱪᱮ, ᱚᱱᱟ ᱜᱮ ᱦᱩᱭ ᱟᱠᱟᱱᱟ᱾ ᱢᱮᱱᱠᱷᱟᱱ ᱚᱠᱚᱭ ᱦᱚᱸ ᱱᱚᱣᱟ ᱵᱟᱵᱚ ᱩᱭᱦᱟᱹᱨ ᱞᱟᱹᱜᱤᱫᱚᱜ ᱠᱟᱱᱟ ᱡᱮ ᱢᱚᱞᱚᱝ ᱨᱮ ᱞᱤᱠᱷᱚᱱ ᱫᱚ ᱚᱠᱚᱭ ᱚᱞ ᱠᱮᱜᱼᱟ? ᱦᱮᱸ ᱥᱮ, ᱪᱤᱠᱟ ᱵᱚ ᱵᱩᱡᱷᱟᱹᱣ ᱠᱮᱜᱼᱟ ᱱᱚᱣᱟ ᱯᱟᱯ ᱯᱩᱱᱭᱟᱹ ᱡᱟᱦᱟᱸ ᱠᱚᱵᱚ ᱞᱟᱹᱭᱟ, ᱚᱱᱟ ᱯᱟᱯ ᱯᱩᱱᱭᱟᱹ ᱠᱚᱫᱚ ᱪᱮᱫ ᱠᱟᱱᱟ? ᱪᱮᱫ ᱠᱟᱱᱟ ᱚᱱᱟ ᱨᱮᱱᱟᱜ ᱰᱮᱯᱷᱤᱱᱮᱥᱚᱱ? ᱱᱚᱡᱚᱨ ᱞᱟᱜᱟᱣ, ᱪᱮᱫ ᱠᱟᱱᱟ ᱱᱚᱣᱟ ᱨᱮᱱᱟᱜ ᱰᱮᱯᱷᱤᱱᱮᱥᱚᱱ? ᱚᱵᱷᱤᱥᱟᱯ, ᱪᱮᱫ ᱠᱟᱱᱟ ᱱᱚᱣᱟ ᱨᱮᱱᱟᱜ ᱰᱮᱯᱷᱤᱱᱮᱥᱚᱱ? ᱢᱚᱱ ᱜᱚᱲᱦᱚᱱ ᱠᱷᱟᱹᱞᱤ ᱩᱭᱦᱟᱹᱨ ᱠᱟᱱ ᱜᱮᱭᱟ ᱥᱮ ᱟᱨᱦᱚᱸ ᱡᱟᱦᱟᱱᱟᱜ ᱡᱚᱛᱷᱟᱛᱟᱜ ᱡᱟᱦᱟᱱᱟᱜ ᱢᱮᱱᱟᱜ ᱟᱠᱟᱫᱟ? ᱢᱩᱪᱟᱹᱫ ᱨᱮ ᱧᱮᱞᱚᱜᱚᱜ ᱠᱟᱱᱟ, ᱱᱚᱣᱟ ᱠᱚ ᱢᱚᱱ ᱜᱚᱲᱦᱚᱱ ᱩᱭᱦᱟᱹᱨ ᱵᱮᱜᱚᱨ ᱪᱮᱫ ᱦᱚᱸ ᱵᱟᱝ ᱠᱟᱱᱟ᱾ ᱯᱟᱯ ᱯᱩᱱᱭᱟᱹ, ᱦᱮᱸ ᱥᱮ, ᱢᱚᱞᱚᱝ ᱞᱤᱠᱷᱚᱱ, ᱚᱵᱷᱤᱥᱟᱯ, ᱱᱚᱝᱠᱟᱱᱟᱜ ᱡᱟᱦᱟᱱᱟᱜ ᱜᱮ ᱢᱮᱱᱟᱜ ᱟᱠᱟᱫ᱾ ᱮᱵᱟᱨ ᱠᱟᱛᱷᱟ ᱫᱚ ᱱᱚᱜᱼᱚᱭ ᱱᱚᱰᱮ ᱠᱟᱱᱟ ᱡᱮ ᱟᱵᱚ ᱢᱟᱹᱱᱢᱤ ᱜᱮ ᱵᱚᱸᱜᱟ ᱵᱚ ᱵᱮᱱᱟᱣ ᱟᱠᱟᱫ ᱠᱚᱣᱟ, ᱟᱨ ᱚᱱᱟ ᱠᱷᱟᱹᱛᱤᱨ ᱛᱮ ᱵᱚᱸᱜᱟ ᱠᱚ ᱟᱵᱚ ᱡᱟᱦᱟᱸ ᱡᱟᱦᱟᱸ ᱵᱚ ᱡᱚᱢ ᱧᱩᱭᱟ, ᱟᱵᱚ ᱡᱟᱦᱟᱸ ᱡᱟᱦᱟᱸ ᱵᱚ ᱦᱚᱨᱚᱜ ᱵᱟᱸᱫᱮᱭᱟ, ᱛᱚ ᱟᱵᱚ ᱚᱱᱟ ᱠᱚᱜᱮ ᱵᱚ ᱮᱢᱟ ᱠᱚᱣᱟ᱾ ᱟᱵᱚᱣᱟᱜ ᱩᱭᱦᱟᱹᱨ ᱨᱮ ᱱᱚᱝᱠᱟᱱᱟᱜ ᱢᱮᱱᱟᱜᱼᱟ ᱡᱮ ᱯᱟᱪᱮᱫ ᱱᱤᱭᱟᱹ ᱢᱟᱨᱟᱝ ᱫᱷᱟᱹᱨᱛᱤ ᱟᱹᱪᱩᱨᱚᱜ ᱠᱟᱱᱟ, ᱚᱱᱟ ᱦᱚᱸ ᱵᱟᱵᱚ ᱵᱟᱲᱟᱭᱟ ᱪᱮᱫ ᱞᱮᱠᱟ ᱟᱹᱪᱩᱨᱚᱜ ᱠᱟᱱᱟ, ᱪᱮᱫᱟᱜ ᱟᱹᱪᱩᱨᱚᱜ ᱠᱟᱱᱟ, ᱚᱠᱟ ᱞᱮᱠᱟ ᱟᱹᱪᱩᱨᱚᱜ ᱠᱟᱱᱟ, ᱥᱤᱧ ᱧᱤᱫᱟᱹ ᱪᱮᱫᱟᱜ ᱦᱩᱭᱩᱜ ᱠᱟᱱᱟ, ᱫᱟᱜ ᱡᱟᱹᱲᱤ ᱪᱮᱫᱟᱜ ᱦᱩᱭᱩᱜ ᱠᱟᱱᱟ, ᱫᱷᱟᱹᱨᱛᱤ ᱪᱮᱫᱟᱜ ᱦᱤᱞᱟᱹᱜ ᱠᱟᱱᱟ, ᱨᱳᱜᱽ ᱟᱡᱟᱨ ᱪᱮᱫᱟᱜ ᱦᱩᱭᱩᱜ ᱠᱟᱱᱟ, ᱦᱮᱸ ᱥᱮ? ᱟᱵᱚᱣᱟᱜ ᱡᱤᱭᱚᱱ ᱨᱮ ᱫᱩᱠ ᱥᱩᱠ ᱪᱮᱫᱟᱜ ᱢᱮᱱᱟᱜ ᱟᱠᱟᱫᱼᱟ, ᱟᱵᱚᱣᱟᱜ ᱢᱚᱱᱮ ᱨᱮ ᱱᱚᱣᱟ ᱵᱚᱛᱚᱨ, ᱪᱮᱫᱟᱜ ᱵᱚ ᱵᱚᱛᱚᱨᱚᱜᱼᱟ? ᱪᱮᱫᱟᱜ ᱚᱱᱠᱟ ᱵᱚ ᱟᱹᱭᱠᱟᱹᱣᱟ? ᱟᱨ ᱱᱚᱣᱟ ᱠᱚ ᱤᱫᱤ ᱠᱟᱛᱮ ᱛᱮᱞᱟ ᱟᱵᱚ ᱴᱷᱮᱱ ᱵᱟᱹᱱᱩᱜᱼᱟ, ᱵᱟᱵᱚ ᱵᱟᱲᱟᱭᱟ, ᱚᱱᱟ ᱨᱮᱱᱟᱜ ᱛᱩᱞᱟᱹᱡᱚᱠᱷᱟ ᱵᱟᱹᱱᱩᱜᱼᱟ᱾ ᱟᱫᱚ ᱚᱱᱟ ᱚᱱᱠᱟ ᱫᱷᱟᱨᱟᱛᱮ ᱢᱤᱫᱴᱮᱱ ᱵᱚᱸᱜᱟ ᱵᱚ ᱢᱚᱱ ᱜᱚᱲᱦᱚᱱ ᱛᱮᱞᱟ ᱞᱮᱠᱟ ᱢᱤᱫᱴᱮᱱ ᱵᱚᱸᱜᱟ ᱵᱚ ᱛᱷᱟᱯᱚᱱ ᱟᱠᱟᱫᱮᱭᱟ᱾ ᱟᱫᱚ ᱡᱟᱦᱟᱸ ᱛᱤᱱᱟᱹᱜ ᱜᱮ ᱟᱵᱚᱣᱟᱜ ᱡᱤᱭᱚᱱ ᱥᱟᱶᱛᱮ ᱡᱚᱯᱲᱟᱣ ᱟᱠᱟᱱ ᱥᱩᱠ ᱫᱩᱠ ᱠᱟᱛᱷᱟ ᱫᱚ ᱚᱸᱰᱮ ᱵᱚ ᱮᱯᱮᱢᱟ, ᱵᱚᱸᱜᱟ ᱵᱚ ᱞᱟᱹᱭ ᱜᱮᱭᱟ᱾ ᱟᱨ ᱱᱚᱝᱠᱟ ᱵᱚ ᱞᱟᱹᱭᱟ, ᱩᱱᱤ ᱧᱮᱞ ᱦᱚᱸ ᱵᱟᱵᱚ ᱧᱮᱞ ᱧᱟᱢ ᱠᱟᱫᱮᱭᱟ, ᱩᱱᱤ ᱟᱵᱚ ᱵᱟᱲᱟᱭ ᱦᱚᱸ ᱵᱟᱵᱚ ᱵᱟᱲᱟᱭ ᱮᱫᱟ ᱡᱮ ᱟᱵᱚ ᱡᱟᱦᱟᱸ ᱵᱚ ᱨᱚᱲ ᱮᱫᱟ ᱚᱱᱟ ᱩᱱᱤ ᱟᱸᱡᱚᱢ ᱧᱟᱢ ᱫᱟᱭ ᱥᱮ ᱵᱟᱭ ᱟᱸᱡᱚᱢ ᱧᱟᱢ ᱮᱫᱟ᱾ ᱦᱮᱸ ᱥᱮ? ᱢᱤᱫᱴᱮᱱ ᱜᱤᱫᱽᱨᱟᱹ ᱚᱞᱚᱜ ᱠᱟᱱᱟᱭ, ᱯᱟᱲᱦᱟᱜ ᱠᱟᱱᱟᱭ, ᱟᱨᱮ ᱞᱟᱹᱭᱮᱜᱼᱟ ᱡᱮ, "ᱵᱚᱸᱜᱟ, ᱱᱤᱭᱟᱹ ᱫᱷᱟᱣ ᱡᱟᱦᱟᱸ ᱞᱮᱠᱟᱛᱮ ᱤᱧ ᱯᱟᱥ ᱠᱟᱹᱧ ᱢᱮ, ᱢᱮᱨᱚᱢ ᱵᱚᱫᱟᱧ ᱮᱢᱟᱢᱟ ᱥᱮ ᱟᱨ ᱡᱟᱦᱟᱱᱟᱜ ᱤᱧ ᱮᱢᱟᱢᱟ", ᱯᱷᱚᱨ ᱮᱠᱡᱟᱢᱯᱚᱞ᱾ ᱛᱚ ᱩᱱᱤ ᱜᱤᱫᱽᱨᱟᱹ ᱪᱮᱫ ᱱᱚᱣᱟ ᱠᱚᱱᱯᱷᱟᱨᱢ ᱢᱮᱱᱟᱭᱟ ᱚᱠᱟ ᱞᱮᱠᱟ ᱨᱮ ᱡᱮ ᱤᱧᱟᱹᱜ ᱠᱟᱛᱷᱟ ᱵᱚᱸᱜᱟᱭ ᱟᱸᱡᱚᱢ ᱠᱮᱜᱼᱟ? ᱩᱱᱤ ᱥᱟᱶᱛᱮ ᱪᱮᱫ ᱨᱚᱯᱚᱲ ᱦᱩᱭ ᱟᱠᱟᱱᱟ? ᱱᱚᱜᱼᱚᱭ ᱱᱤᱱᱟᱹᱜ ᱜᱟᱱ ᱠᱟᱛᱷᱟ ᱟᱞᱟᱝ ᱞᱟᱝ ᱨᱚᱯᱚᱲ ᱠᱟᱱᱟ, ᱟᱨ ᱟᱞᱟᱝ ᱡᱮ ᱵᱟᱞᱟᱝ ᱨᱚᱯᱚᱲ ᱠᱚᱜᱼᱟ ᱟᱨ ᱤᱧ ᱢᱚᱱᱮ ᱢᱚᱱᱮ ᱛᱮᱧ ᱞᱟᱹᱭ ᱠᱮᱭᱟ ᱡᱮ ᱤᱧ ᱠᱩᱱᱩ ᱵᱟᱹᱵᱩ ᱥᱟᱶᱛᱮ ᱜᱟᱞᱢᱟᱨᱟᱣ, ᱱᱚᱣᱟ ᱠᱚᱧ ᱜᱟᱞᱢᱟᱨᱟᱣ ᱠᱮᱫᱟ, ᱛᱟᱦᱚᱞᱮ ᱪᱮᱫ ᱜᱟᱞᱢᱟᱨᱟᱣ ᱦᱩᱭ ᱠᱚᱜᱼᱟ? ᱵᱟᱝ᱾ ᱥᱮ ᱢᱚᱱ ᱜᱚᱲᱦᱚᱱ ᱜᱮ ᱠᱷᱟᱹᱞᱤ ᱦᱩᱭ ᱠᱚᱜ ᱛᱤᱧᱟᱹ, ᱢᱚᱱ ᱜᱚᱲᱦᱚᱱ ᱩᱭᱦᱟᱹᱨ ᱜᱮ ᱦᱩᱭ ᱠᱚᱜ ᱛᱤᱧᱟᱹ᱾ ᱢᱚᱱ ᱜᱚᱲᱦᱚᱱ᱾ ᱟᱢ ᱱᱤᱛᱚᱜ ᱤᱧ ᱴᱷᱮᱱ ᱵᱟᱢ ᱯᱷᱳᱱ ᱠᱮᱭᱟ, ᱦᱮᱸ, ᱥᱮ ᱤᱧ ᱟᱢ ᱴᱷᱮᱱ ᱵᱟᱹᱧ ᱯᱷᱳᱱ ᱠᱮᱭᱟ, ᱟᱨ ᱱᱚᱣᱟ ᱠᱚ ᱵᱟᱞᱟᱝ ᱨᱚᱯᱚᱲ ᱠᱚᱜᱼᱟ, ᱦᱮᱸ, ᱟᱨ ᱤᱧ ᱢᱚᱱᱮ ᱢᱚᱱᱮ ᱛᱤᱧ ᱩᱭᱦᱟᱹᱨ ᱠᱮᱭᱟ ᱱᱚᱣᱟ ᱠᱚ ᱥᱟᱛᱟᱢ ᱪᱮᱛᱟᱱ ᱨᱤᱧ ᱨᱚᱯᱚᱲ ᱮᱱᱟ, ᱪᱮᱫ ᱥᱟᱹᱨᱤ ᱠᱟᱛᱷᱟ ᱠᱟᱱᱟ? ᱦᱮᱸ᱾ ᱚᱱᱮ ᱚᱱᱠᱟ ᱵᱚᱸᱜᱟ ᱴᱷᱮᱱ ᱡᱚᱠᱷᱚᱱ ᱟᱢᱮᱢ ᱞᱟᱹᱞᱟᱹᱭ ᱠᱟᱱᱟ, ᱠᱚᱢ ᱥᱮ ᱠᱚᱢ ᱩᱱᱤ ᱦᱮᱸ ᱦᱩᱸ ᱟᱛᱟᱢᱟᱭ ᱥᱮ ᱵᱟᱝ? ᱟᱸᱡᱚᱢ ᱠᱮᱭᱟ ᱥᱮ ᱵᱟᱭ ᱟᱸᱡᱚᱢ ᱠᱮᱭᱟ, ᱢᱤᱫᱴᱟᱝ ᱫᱚ ᱱᱤᱱᱟᱹᱜ ᱦᱚᱸᱛᱚ ᱠᱚᱱᱯᱷᱟᱨᱢᱚᱜ ᱢᱮ᱾ ᱢᱮᱱᱠᱷᱟᱱ ᱵᱟᱝ, ᱵᱚᱸᱜᱟᱭ ᱟᱸᱡᱚᱢ ᱞᱮᱫ ᱛᱟᱢᱟ, ᱵᱟᱭ ᱟᱸᱡᱚᱢ ᱞᱮᱫ ᱛᱟᱢᱟ᱾ ᱢᱤᱫᱴᱮᱡ ᱠᱟᱛᱷᱟ ᱞᱤᱧ ᱞᱟᱹᱭᱟ ᱜᱚᱝᱠᱮ᱾ ᱦᱮᱸ᱾ ᱢᱟᱱᱮ ᱡᱩᱫᱤ ᱵᱚᱱ ᱧᱮᱞ ᱠᱚᱣᱟ, ᱡᱟᱦᱟᱸ ᱛᱤᱱᱟᱹᱜ ᱜᱮ ᱟᱵᱚ ᱥᱟᱶᱛᱟ ᱥᱚᱢᱟᱡᱽ ᱱᱤᱭᱮ ᱠᱚ ᱠᱟᱹᱢᱤᱭᱮᱫ ᱛᱟᱵᱚᱱᱟ, ᱥᱟᱱᱟᱢ ᱦᱚᱲ, ᱯᱨᱟᱭ ᱦᱚᱲ ᱜᱮᱠᱚ ᱱᱟᱯᱟᱭ ᱜᱮ ᱛᱟᱵᱚᱱᱟ, ᱴᱷᱤᱠ ᱜᱮᱭᱟ᱾ ᱠᱤᱱᱛᱩ ᱩᱱᱤᱭᱟᱜ ᱡᱟᱦᱟᱸ ᱠᱩᱠᱞᱤ ᱢᱮᱱᱟᱜ ᱛᱟᱭᱟ, ᱚᱱᱟ ᱠᱩᱠᱞᱤ ᱨᱮᱱᱟᱜ ᱮᱱᱥᱟᱨ ᱮ ᱧᱟᱢ ᱞᱮᱠᱷᱟᱱ ᱜᱮ ᱩᱱᱤ ᱴᱷᱤᱠᱚᱜᱼᱟᱭ, ᱥᱟᱱᱛᱚᱜᱼᱟᱭ, ᱦᱮᱸ ᱥᱮ? ᱩᱱᱤ ᱴᱷᱮᱱ ᱠᱩᱠᱞᱤ ᱢᱮᱱᱟᱜ ᱛᱟᱭᱟ, ᱡᱟᱱᱟᱢ ᱟᱠᱟᱱ ᱛᱟᱭᱟ, ᱦᱮᱸ ᱥᱮ ᱵᱟᱝ? ᱱᱚᱣᱟ ᱪᱮᱫᱟᱜ ᱦᱩᱭᱩᱜ ᱠᱟᱱᱟ ᱥᱮ ᱦᱟᱱᱟ ᱪᱮᱫᱟᱜ, ᱡᱟᱦᱟᱱᱟᱜ ᱡᱤᱱᱤᱥ ᱜᱮ᱾ ᱚᱱᱟ ᱠᱩᱠᱞᱤ ᱮᱱᱥᱟᱨ ᱵᱟᱭ ᱧᱟᱢ ᱮᱫᱟ ᱡᱚᱛ ᱜᱷᱟᱹᱲᱤᱡ, ᱛᱚᱛ ᱜᱷᱟᱹᱲᱤᱡ ᱛᱮ ᱩᱱᱤ ᱠᱷᱟᱨᱟᱯ, ᱦᱚᱲ ᱫᱚᱠᱚ ᱢᱚᱱᱮ ᱠᱟᱱᱟ ᱡᱮ ᱠᱷᱟᱨᱟᱯ ᱜᱮᱭᱟᱭ᱾ ᱠᱤᱱᱛᱩ ᱚᱱᱟ ᱡᱩᱫᱤ ᱥᱟᱦᱚᱥ ᱠᱟᱛᱮ ᱱᱟᱯᱟᱭ ᱵᱷᱟᱵ ᱛᱮᱢ ᱥᱚᱢᱟᱫᱷᱟᱱ ᱫᱟᱲᱮᱭᱟᱜᱼᱟ, ᱮᱸᱰᱮᱠᱷᱟᱱ ᱫᱚ ᱱᱟᱯᱟᱭᱚᱜ ᱜᱮᱭᱟ ᱡᱚᱛᱚ ᱦᱚᱲᱟᱜ ᱜᱮ, ᱦᱮᱸ ᱥᱮ ᱵᱟᱝ? ᱟᱵᱮᱱ ᱥᱟᱵ ᱠᱟᱜ ᱵᱮᱱ ᱡᱟᱦᱟᱱᱟᱜ ᱠᱩᱠᱞᱤ ᱱᱤᱛᱚᱜ ᱡᱟᱱᱟᱢ ᱠᱟᱜ ᱵᱮᱱᱟ, ᱚᱱᱟ ᱡᱩᱫᱤ ᱚᱱᱟ ᱨᱮᱱᱟᱜ ᱥᱚᱢᱟᱫᱷᱟᱱ ᱡᱟᱦᱟᱸᱭ ᱡᱩᱫᱤ ᱠᱚ ᱮᱢ ᱫᱟᱲᱮᱭᱟᱫᱟ, ᱮᱸᱰᱮᱠᱷᱟᱱ ᱜᱮ ᱛᱚ ᱥᱚᱢᱟᱫᱷᱟᱱ ᱫᱚ ᱦᱩᱭᱱᱟ, ᱦᱮᱸ ᱥᱮ ᱵᱟᱝ? ᱢᱮᱴᱟᱨ ᱠᱞᱳᱡᱽ ᱮᱱᱟ ᱚᱸᱰᱮ᱾ ᱡᱮᱢᱚᱱ ᱠᱚ ᱞᱟᱹᱭᱫᱟ ᱡᱮ ᱵᱚᱸᱜᱟ ᱟᱹᱰᱤ ᱵᱟᱝᱢᱟ ᱠᱟᱛᱷᱟ ᱫᱟᱲᱮ ᱢᱮᱱᱟᱜ ᱟᱠᱟᱫ, ᱤᱧ ᱚᱱᱟᱜᱤᱧ ᱞᱟᱹᱭᱮᱫ ᱛᱟᱵᱚᱱᱟ, ᱩᱰᱩᱠ ᱯᱮ, ᱜᱟᱞᱢᱟᱨᱟᱣ ᱜᱮ ᱪᱟᱵᱟ ᱩᱛᱟᱹᱨᱚᱜᱼᱟ᱾ ᱚᱱᱟ ᱜᱮᱞᱤᱧ ᱞᱟᱹᱭ ᱫᱟ, ᱠᱷᱟᱹᱯᱟᱹᱨᱤ ᱛᱟᱯᱟᱢ ᱠᱟᱜ ᱫᱚ ᱠᱳᱱᱳ ᱞᱟᱵᱷ ᱫᱚ ᱵᱟᱹᱱᱩᱜ ᱛᱟᱵᱚᱱᱟ ᱥᱮ᱾ ᱮᱠᱟᱞ ᱪᱮᱫ ᱦᱚᱸ ᱵᱟᱹᱱᱩᱜ ᱠᱟᱜᱼᱟ, ᱮᱠᱟᱞ ᱪᱮᱫ ᱦᱚᱸ ᱵᱟᱹᱱᱩᱜ᱾ ᱚᱱᱟ ᱜᱮᱛᱚ ᱢᱚᱫᱚᱱ ᱫᱟ, ᱢᱚᱫᱚᱱ ᱫᱟ ᱚᱱᱟᱜᱮ ᱞᱟᱹᱭ ᱞᱮᱭᱟ ᱡᱮ ᱨᱚᱵᱤᱱ ᱵᱟᱹᱵᱩ, ᱟᱢ ᱡᱟᱦᱟᱸ ᱠᱩᱠᱞᱤ ᱠᱚᱢ ᱫᱚᱦᱚᱭᱮᱫᱼᱟ ᱚᱱᱟ ᱨᱮᱱᱟᱜ ᱛᱮᱞᱟ ᱤᱧ ᱴᱷᱮᱱ ᱢᱮᱱᱟᱜ ᱟᱠᱟᱫᱼᱟ, ᱦᱮᱸ ᱥᱮ? ᱤᱧ ᱨᱟᱹᱥᱠᱟᱹᱭᱮᱱᱟ, ᱱᱮᱣᱛᱟ ᱠᱮᱫᱮᱭᱟᱹᱧ᱾ ᱟᱡ ᱠᱷᱟᱹᱞᱤᱧ ᱱᱮᱦᱚᱨ ᱟᱫᱮᱭᱟ ᱠᱟᱹᱴᱤᱡ ᱚᱞ ᱠᱟᱛᱮ ᱤᱢᱟᱹᱧ ᱢᱮ, ᱦᱮᱸ ᱥᱮ? ᱠᱟᱛᱷᱟ ᱠᱟᱛᱷᱟ ᱫᱚ ᱵᱟᱭ ᱦᱩᱭᱩᱜᱼᱟ ᱥᱮ, ᱚᱞ ᱠᱟᱛᱮ ᱤᱢᱟᱹᱧ ᱢᱮ ᱫᱮᱱ, ᱮᱱᱠᱷᱟᱱ ᱚᱱᱟ ᱫᱚ ᱥᱟᱹᱠᱷᱤ ᱥᱚᱵᱷᱟ ᱨᱮ ᱛᱟᱦᱮᱱᱟ, ᱫᱤᱥᱟᱹ ᱛᱟᱦᱮᱱᱟ, ᱢᱤᱫᱴᱮᱱ ᱯᱨᱚᱢᱟᱱ ᱞᱮᱠᱟ ᱛᱟᱦᱮᱱᱟ ᱡᱮ ᱱᱚᱣᱟ ᱠᱚᱵᱚ ᱠᱟᱛᱷᱟ ᱞᱮᱱᱟ᱾ ᱤᱱᱟᱹᱛᱮ ᱩᱱᱤ ᱦᱮᱡ ᱮᱱᱟ, ᱤᱧ ᱦᱚᱸ ᱟᱹᱰᱤ ᱨᱟᱹᱥᱠᱟᱹ ᱡᱮ ᱦᱮᱸ, ᱩᱱᱟᱹᱜ ᱫᱤᱱ ᱨᱮᱱᱟᱜ ᱡᱟᱦᱟᱸ ᱢᱤᱫᱴᱮᱱ ᱤᱧᱟᱹᱜ ᱠᱩᱨᱩᱢᱩᱴᱩ ᱛᱤᱧ ᱵᱟᱲᱟᱭ ᱨᱮᱱᱟᱜ, ᱚᱱᱟ ᱛᱮᱦᱮᱧ ᱢᱮᱫ ᱛᱤᱧ ᱧᱮᱞ ᱧᱟᱢᱟ᱾ ᱤᱧ ᱥᱩᱢᱩᱝ ᱟᱨᱦᱚᱸ ᱡᱟᱦᱟᱸᱭ ᱠᱚ ᱱᱚᱰᱮ ᱠᱚ ᱱᱚᱣᱟ ᱜᱟᱞᱢᱟᱨᱟᱣ ᱨᱮᱠᱚ ᱥᱮᱴᱮᱨ ᱟᱠᱟᱱᱟ, ᱩᱱᱠᱩ ᱦᱚᱸᱠᱚ ᱧᱮᱞ ᱧᱟᱢᱟ᱾ ᱥᱮ ᱡᱟᱦᱟᱸᱭᱟᱜ ᱢᱚᱱᱮᱨᱮ ᱱᱚᱝᱠᱟᱱᱟᱜ ᱠᱩᱠᱞᱤ ᱥᱤᱨᱡᱟᱹᱜ ᱠᱟᱱᱟ, ᱩᱱᱠᱩᱣᱟᱜ ᱠᱩᱠᱞᱤ ᱨᱮᱱᱟᱜ ᱛᱮᱞᱟ ᱠᱚ ᱧᱟᱢᱟ᱾ ᱢᱮᱱᱠᱷᱟᱱ ᱫᱩᱠ ᱟᱨᱦᱚᱸ ᱡᱟᱹᱥᱛᱤᱭᱮᱱᱟ᱾ ᱢᱚᱫᱚᱱ ᱫᱟ ᱢᱤᱫᱴᱮᱱ ᱦᱚᱸ ᱪᱮᱫ ᱦᱚᱸ ᱵᱟᱭ ᱩᱫᱩᱜ ᱫᱟᱲᱮᱭᱟᱫᱟ᱾ ᱚᱱᱠᱟ ᱦᱚᱲ ᱞᱮᱠᱟ ᱨᱚᱲ ᱜᱟᱞᱢᱟᱨᱟᱣ ᱵᱟᱲᱟ ᱠᱮᱫᱟᱭ, ᱫᱚᱱ ᱟᱹᱪᱩᱨ ᱵᱟᱲᱟᱭᱮᱱᱟᱭ, ᱧᱮᱞ ᱠᱟᱜ ᱠᱚ ᱵᱷᱤᱰᱤᱭᱳ᱾ ᱱᱟᱥᱮ ᱦᱚᱸ ᱪᱮᱫ ᱦᱚᱸ ᱵᱟᱭ ᱫᱟᱲᱮᱭᱟᱜᱼᱟ᱾ ᱟᱨ ᱟᱭᱟᱜ ᱜᱮ ᱞᱟᱹᱭ, ᱟᱢᱤᱧ ᱚᱴᱟᱝ ᱢᱮᱭᱟ, ᱟᱢᱤᱧ ᱦᱟᱱᱠᱟ ᱢᱮᱭᱟ, ᱟᱢᱤᱧ ᱱᱚᱝᱠᱟ ᱢᱮᱭᱟ, ᱥᱤᱧ ᱪᱟᱸᱫᱚ ᱱᱤᱛᱚᱜ ᱦᱟᱹᱥᱩᱨ ᱥᱤᱧ ᱪᱟᱸᱫᱚᱧ ᱩᱰᱩᱠᱮᱭᱟ, ᱟᱹᱰᱤ ᱠᱤᱪᱷᱩ ᱚᱱᱠᱟᱱ᱾ ᱢᱮᱱᱠᱷᱟᱱ ᱢᱤᱫᱴᱮᱱ ᱦᱚᱸ ᱢᱚᱫᱚᱱ ᱫᱚ ᱵᱟᱭ ᱫᱟᱲᱮᱭᱟᱫᱟ᱾ ᱤᱧᱟᱹᱜ ᱠᱩᱨᱩᱢᱩᱴᱩ ᱛᱮ ᱤᱧᱟᱹᱜ ᱦᱚᱸ ᱩᱭᱦᱟᱹᱨ ᱛᱟᱦᱮᱸ ᱞᱮᱱᱟ, ᱢᱚᱫᱚᱱ ᱫᱚ ᱯᱟᱪᱮᱫ ᱫᱟᱲᱮ, ᱡᱟᱦᱟᱸ ᱞᱮᱠᱟᱭ ᱞᱟᱹᱭᱮᱫ ᱛᱟᱦᱮᱸᱱ, ᱱᱟᱢᱵᱟᱨ 1 ᱛᱟᱱᱛᱨᱤᱠ ᱠᱟᱱᱟᱭ᱾ ᱚᱱᱟ ᱦᱚᱸ ᱱᱚᱣᱟ ᱯᱨᱤᱛᱷᱤᱵᱤ ᱨᱮ, ᱵᱷᱟᱨᱚᱛ ᱫᱤᱥᱚᱢ ᱢᱚᱛᱚ ᱫᱚ ᱵᱟᱝ, ᱟᱭᱟᱜ ᱵᱮᱱᱟᱨ ᱜᱮ ᱚᱞ ᱟᱠᱟᱱᱟ᱾ ᱚᱱᱠᱟ ᱜᱮ ᱯᱨᱤᱛᱷᱤᱵᱤ 1 ᱱᱚᱢᱵᱚᱨ ᱛᱟᱱᱛᱨᱤᱠ᱾ ᱛᱚ ᱤᱧᱟᱹᱜ ᱢᱚᱱᱮ ᱢᱟ ᱛᱟᱦᱮᱸ ᱞᱮᱱᱟ ᱡᱮ ᱫᱷᱟᱹᱨᱛᱤ ᱨᱮ ᱡᱩᱫᱤ 1 ᱱᱚᱢᱵᱚᱨ ᱛᱟᱱᱛᱨᱤᱠ ᱠᱟᱱᱟᱭ, ᱛᱚ ᱡᱟᱹᱨᱩᱲ ᱚᱱᱠᱟ ᱢᱟ ᱦᱟᱸᱜ ᱵᱟᱭ ᱚᱞᱟ ᱵᱮᱱᱟᱨ᱾ ᱥᱟᱹᱨᱤ ᱠᱟᱛᱷᱟ ᱠᱟᱱ ᱜᱮᱭᱟ ᱯᱟᱪᱮ᱾ ᱛᱚ ᱚᱱᱟ ᱵᱤᱰᱟᱹᱣ ᱦᱩᱭᱩᱜᱼᱟ, ᱛᱤᱱᱟᱹᱜ ᱥᱟᱹᱨᱤᱭᱟ ᱛᱤᱱᱟᱹᱜ ᱠᱷᱟᱹᱞᱤᱭᱟ᱾ ᱛᱚ ᱢᱩᱪᱟᱹᱫ ᱨᱮ ᱵᱩᱡᱽ ᱮᱱᱟ ᱡᱮ ᱱᱚᱣᱟ ᱫᱚ ᱟᱹᱰᱤ ᱢᱟᱨᱟᱝ ᱮᱲᱮ ᱠᱟᱛᱷᱟ ᱛᱟᱦᱮᱸ ᱞᱮᱱᱟ᱾ ᱟᱫᱚ ᱜᱚᱝᱠᱮ, ᱠᱤᱪᱷᱩ ᱦᱚᱲ ᱫᱚ ᱟᱵᱮᱱ ᱠᱚ ᱢᱚᱱᱮ ᱵᱮᱱ ᱜᱮᱭᱟ ᱡᱮ ᱵᱚᱸᱜᱟ ᱵᱩᱨᱩ ᱵᱤᱨᱳᱫᱷᱤ ᱠᱟᱱᱟᱭ, ᱦᱮᱸ ᱥᱮ? ᱢᱟᱱᱮ ᱟᱵᱮᱱᱟᱜ ᱡᱩᱫᱤ ᱵᱷᱟᱞᱮ ᱵᱷᱟᱵᱛᱮ ᱚᱱᱛᱚᱨ ᱵᱷᱤᱛᱤᱨ ᱨᱮ ᱛᱩᱱᱩᱢ ᱠᱟᱛᱮ ᱡᱩᱫᱤ ᱠᱚ ᱵᱩᱡᱟ, ᱮᱸᱰᱮᱠᱷᱟᱱ ᱫᱚᱠᱚ ᱥᱟᱱᱟᱢ ᱦᱚᱲ ᱠᱚ ᱢᱚᱱᱮᱭᱟ ᱡᱮ ᱵᱟᱝ, ᱴᱷᱤᱠ ᱜᱮ, ᱩᱱᱤᱭᱟᱜ ᱠᱩᱠᱞᱤ ᱫᱚ ᱴᱷᱤᱠ ᱜᱮᱛᱟᱭᱟ, ᱡᱩᱠᱛᱤ ᱢᱮᱱᱟᱜ ᱛᱟᱭᱟ᱾ ᱤᱧ ᱫᱚ ᱚᱱᱟ ᱵᱤᱨᱳᱫᱷᱤ ᱫᱚ ᱵᱟᱝ ᱠᱟᱹᱱᱟᱹᱧ᱾ ᱤᱧ ᱫᱚ ᱞᱟᱹᱭ, ᱟᱢ ᱡᱮ ᱤᱧ ᱱᱚᱝᱠᱟ ᱟᱹᱪᱩᱨ ᱧᱚᱜ ᱠᱟᱛᱮᱧ ᱞᱟᱹᱭᱟ ᱵᱟᱝ, ᱤᱧᱤᱧ ᱞᱟᱹᱭᱫᱟ ᱵᱚᱸᱜᱟ ᱧᱩᱛᱩᱢ ᱛᱮ ᱡᱟᱦᱟᱸ ᱠᱚ ᱠᱟᱛᱷᱟ ᱨᱚᱲᱚᱜᱚᱜ ᱠᱟᱱᱟ, ᱛᱚ ᱚᱱᱟ ᱫᱚ ᱵᱚᱸᱜᱟ ᱵᱚᱫᱱᱟᱢ ᱠᱷᱟᱹᱛᱤᱨ ᱠᱚ ᱨᱚᱲᱮᱫᱼᱟ ᱪᱮ, ᱵᱚᱫᱱᱟᱢᱚᱜ ᱠᱟᱱᱟ᱾ ᱛᱚ ᱚᱱᱟᱜᱮ ᱩᱱᱤ ᱵᱚᱫᱱᱟᱢᱚᱜᱼᱟ ᱪᱮᱫᱟᱜ? ᱮᱠ ᱛᱚ ᱵᱚᱫᱱᱟᱢ ᱠᱷᱚᱱ ᱵᱟᱧᱪᱟᱜ ᱢᱟᱭ, ᱟᱨ ᱵᱟᱝᱠᱷᱟᱱ ᱵᱟᱝ ᱠᱟᱱ ᱠᱷᱟᱡ ᱫᱚ ᱚᱪᱚᱜ ᱠᱟᱜ ᱢᱟ᱾ ᱵᱟᱱᱟᱨ ᱨᱮ ᱢᱤᱫᱴᱮᱱ ᱦᱩᱭᱩᱜ ᱢᱟ᱾ ᱢᱤᱫᱴᱮᱱ ᱦᱚᱲᱟᱜ ᱧᱩᱛᱩᱢ ᱛᱮ ᱟᱢ ᱦᱟᱱᱟ ᱱᱚᱣᱟᱭ ᱞᱟᱹᱭᱮᱫᱼᱟᱭ ᱦᱚᱲ, ᱦᱮᱸ ᱥᱮ? ᱟᱢ ᱜᱷᱟᱱᱮ ᱜᱷᱟᱱᱮ ᱡᱟᱦᱟᱱᱟᱜ ᱜᱮᱢ ᱪᱤᱠᱟᱹᱜᱼᱟ, ᱩᱱᱤᱭᱟᱜ ᱜᱮ ᱠᱷᱟᱹᱞᱤ ᱧᱩᱛᱩᱢᱮᱢ ᱦᱟᱛᱟᱣᱟ, ᱩᱱᱤᱭᱟᱜ ᱜᱮᱢ ᱨᱚᱲᱟ, ᱟᱨ ᱩᱱᱤ ᱚᱠᱟ ᱨᱮᱦᱚᱸ ᱵᱟᱹᱱᱩᱭ ᱠᱟᱫᱮᱭᱟ᱾ ᱩᱱᱤ ᱚᱠᱚᱭᱟᱜ ᱦᱚᱸ ᱪᱮᱫ ᱦᱚᱸ ᱠᱟᱛᱷᱟ ᱵᱟᱭ ᱟᱸᱡᱚᱢᱟ, ᱪᱮᱫ ᱦᱚᱸ ᱚᱠᱚᱭᱟᱜ ᱦᱚᱸ ᱵᱟᱭ ᱥᱚᱞᱦᱮᱭᱟ, ᱪᱮᱫ ᱦᱚᱸ ᱟᱡ ᱵᱟᱭ ᱚᱣᱟᱨ ᱢᱮᱭᱟ, ᱠᱷᱟᱹᱞᱤ ᱢᱚᱱᱮ ᱥᱚᱱᱛᱚᱠ ᱞᱮᱠᱟᱢ ᱵᱩᱡᱷᱟᱹᱣᱟ ᱡᱮ ᱱᱩᱭ ᱦᱟᱸᱜ ᱱᱚᱝᱠᱟ ᱦᱟᱸᱜ ᱵᱟᱧᱪᱟᱣ ᱤᱧ, ᱱᱩᱭ ᱦᱟᱸᱜ ᱱᱚᱝᱠᱟᱭ᱾ ᱛᱚ ᱩᱱᱤ ᱧᱩᱛᱩᱢ ᱛᱮ ᱡᱟᱦᱟᱸ ᱪᱟᱹᱞᱩᱜ ᱠᱟᱱᱟ, ᱚᱱᱟ ᱛᱤᱱ ᱫᱤᱱ ᱪᱟᱹᱞᱩᱜᱼᱟ? ᱦᱟᱱᱟ ᱱᱟᱠᱷᱟ ᱵᱟᱝᱠᱷᱟᱱ ᱱᱚᱣᱟ ᱱᱟᱠᱷᱟ᱾ ᱮᱠ ᱛᱚ ᱮᱠᱥᱮᱯᱴ ᱮᱜᱼᱟ ᱵᱚ, ᱵᱟᱝᱠᱷᱟᱱ ᱵᱚ ᱨᱤᱡᱮᱠᱴ ᱮᱜᱼᱟ᱾ ᱚᱱᱟ ᱡᱟᱭᱜᱟ ᱨᱮ ᱤᱧ ᱫᱚ ᱞᱟᱹᱭ ᱥᱟᱱᱟᱧ ᱠᱟᱱᱟ᱾ ᱟᱫᱚ ᱱᱚᱣᱟ ᱠᱩᱠᱞᱤ ᱜᱮ ᱦᱚᱲ ᱡᱟᱦᱟᱸ ᱛᱤᱱ ᱨᱮᱜᱮ ᱮᱴᱟᱜ ᱢᱤᱫᱴᱮᱡ ᱵᱤᱯᱨᱤᱛ ᱥᱮ ᱵᱤᱯᱚᱨᱤᱛ ᱞᱮᱠᱟᱱᱟᱜ ᱢᱤᱫᱴᱮᱡ ᱢᱚᱛ ᱯᱨᱚᱠᱟᱥᱚᱜᱼᱟ ᱥᱟᱶᱛᱟ ᱥᱚᱢᱟᱡᱽ ᱨᱮ, ᱛᱚ ᱦᱚᱲ ᱚᱱᱟ ᱵᱟᱝ ᱠᱚ ᱮᱠᱥᱮᱯᱴ ᱟᱠᱚ, ᱚᱱᱟ ᱟᱸᱡᱚᱢ ᱵᱟᱝ ᱠᱚ ᱠᱷᱚᱡᱚᱜᱼᱟ ᱠᱚ, ᱨᱟᱹᱜᱤ ᱟᱹᱲᱤᱥ ᱠᱚ ᱵᱩᱡᱷᱟᱹᱣᱟ᱾ ᱜᱚᱝᱠᱮ, ᱦᱮᱸ᱾ ᱢᱟᱱᱮ ᱵᱚᱸᱜᱟ ᱵᱩᱨᱩ ᱡᱟᱦᱟᱸ ᱢᱟᱱᱮ ᱚᱱᱫᱷᱚ ᱞᱮᱠᱟ ᱠᱚ ᱤᱭᱟᱹᱜ ᱠᱟᱱᱟ, ᱡᱚᱵᱮᱜ ᱠᱟᱱᱟ ᱠᱚ, ᱦᱮᱸ ᱥᱮ? ᱦᱮᱸ᱾ ᱛᱚ ᱚᱱᱟᱨᱮ ᱟᱵᱤᱱᱟᱜ ᱱᱮᱜᱮᱴᱤᱵᱷ ᱯᱚᱭᱮᱱᱴ ᱫᱚ ᱚᱠᱟ ᱢᱮᱱᱟᱜᱼᱟ, ᱯᱚᱡᱤᱴᱤᱵᱷ ᱯᱚᱭᱮᱱᱴ ᱚᱠᱟ ᱢᱮᱱᱟᱜᱼᱟ? ᱵᱷᱟᱞᱮ ᱫᱤᱠ ᱪᱮᱫ ᱢᱮᱱᱟᱜᱼᱟ ᱟᱨ ᱱᱮᱜᱮᱴᱤᱵᱷ ᱫᱤᱠ ᱫᱚ ᱪᱮᱫ ᱢᱮᱱᱟᱜᱼᱟ? ᱪᱮᱫ ᱠᱷᱟᱹᱛᱤᱨ ᱟᱵᱤᱱ ᱵᱚᱸᱜᱟ ᱵᱩᱨᱩ ᱨᱮ ᱡᱟᱦᱟᱸᱭ ᱠᱚ ᱡᱚᱵᱮᱜ ᱠᱟᱱᱟ, ᱦᱮᱸ ᱥᱮ, ᱱᱚᱣᱟ ᱫᱚ ᱢᱮᱫ ᱡᱟᱹᱯᱤᱫ ᱠᱟᱛᱮ ᱢᱤᱫᱴᱮᱱ ᱫᱷᱤᱨᱤ ᱞᱟᱹᱭ ᱢᱮ, ᱢᱤᱫᱴᱮᱱ ᱤᱞᱮᱠᱴᱨᱤᱠ ᱯᱳᱞ ᱞᱟᱹᱭ ᱢᱮ, ᱦᱮᱸ ᱥᱮ, ᱢᱤᱫᱴᱮᱱ ᱰᱟᱦᱟᱨ ᱨᱮᱱᱟᱜ ᱥᱟᱸᱠᱚ ᱞᱟᱹᱭ ᱢᱮ, ᱩᱱᱤ ᱥᱟᱶᱛᱮ ᱜᱟᱞᱢᱟᱨᱟᱜ ᱟᱨ ᱚᱱᱟᱨᱮ ᱡᱚᱯᱲᱟᱜ ᱢᱤᱫ ᱡᱤᱱᱤᱥ ᱠᱟᱱᱟ᱾ ᱤᱧᱟᱹᱜ ᱢᱮᱱ ᱫᱚ ᱦᱩᱭᱩᱜ ᱠᱟᱱᱟ, ᱟᱹᱣᱲᱤ ᱫᱚ ᱪᱮᱫᱟᱜ? ᱵᱟᱲᱟᱭ ᱢᱮ, ᱞᱟᱦᱟ ᱵᱟᱲᱟᱭ ᱞᱮᱢ ᱥᱮ᱾ ᱚᱱᱟ ᱥᱟᱹᱨᱤᱜᱮ ᱢᱮᱱᱟᱜᱼᱟ, ᱥᱟᱹᱨᱤᱜᱮ ᱚᱥᱛᱤᱛᱛᱚ ᱨᱮ ᱢᱮᱱᱟᱜᱼᱟ, ᱥᱟᱹᱨᱤᱜᱮ ᱚᱱᱟ ᱠᱟᱹᱢᱤ ᱠᱟᱱᱟ᱾ ᱤᱧᱟᱹᱜ ᱠᱟᱛᱷᱟ ᱠᱟᱱᱟ ᱡᱮ ᱟᱢᱟᱜ ᱚᱲᱟᱜ ᱨᱮ ᱢᱤᱫᱴᱮᱱ ᱢᱩᱸᱰᱷᱟᱹ ᱤᱧ ᱤᱫᱤ ᱠᱮᱫᱟ ᱟᱨᱤᱧ ᱞᱟᱹᱭᱮᱫ ᱢᱮ, ᱱᱚᱣᱟ ᱢᱩᱸᱰᱷᱟᱹ ᱨᱮ ᱫᱮᱡ ᱠᱟᱛᱮ ᱟᱢ ᱫᱚ ᱜᱚᱴᱟ ᱵᱷᱟᱨᱚᱛ ᱫᱤᱥᱚᱢ ᱮᱢ ᱫᱟᱬᱟᱱᱟ, ᱠᱟᱛᱷᱟᱨ ᱠᱟᱛᱷᱟ, ᱦᱮᱸ ᱥᱮ? ᱟᱫᱚ ᱪᱮᱫ ᱟᱢ ᱫᱚ ᱚᱱᱟᱢ ᱵᱤᱰᱟᱹᱣᱟ ᱥᱮ ᱵᱟᱢ ᱵᱤᱰᱟᱹᱣᱟ? ᱵᱤᱰᱟᱹᱣᱟᱢ ᱥᱮ? ᱡᱮ ᱢᱤᱫ ᱦᱚᱲᱮ ᱞᱟᱹᱭᱫᱟ ᱱᱚᱣᱟ ᱢᱩᱰᱷᱟᱹᱱ ᱨᱮ ᱫᱮᱡ ᱠᱟᱛᱮ ᱫᱤᱥᱚᱢ ᱫᱟᱬᱟ ᱜᱟᱱᱚᱜᱼᱟ, ᱛᱚ ᱚᱱᱟᱨᱮ ᱟᱢ ᱫᱮᱡ ᱞᱟᱜᱟᱢ, ᱫᱮᱡ ᱠᱟᱛᱮᱢ ᱧᱮᱞᱟ ᱡᱮ ᱚᱱᱟ ᱥᱟᱹᱨᱤᱜᱮ ᱚᱸᱰᱮ ᱠᱷᱚᱱ ᱦᱤᱞᱟᱹᱜ ᱠᱟᱱᱟ ᱥᱮ ᱵᱟᱝ ᱦᱤᱞᱟᱹᱜ ᱠᱟᱱᱟ᱾ ᱥᱮ ᱤᱧᱟᱹᱜ ᱠᱟᱛᱷᱟ ᱟᱢᱮᱢ ᱢᱟᱱᱟᱣᱟ ᱡᱮ ᱵᱟᱝ, ᱨᱚᱵᱤᱱ ᱫᱟᱭ ᱞᱟᱹᱭ ᱠᱟᱜ ᱡᱮ ᱱᱚᱣᱟ ᱢᱩᱰᱷᱟᱹᱱ ᱨᱮ ᱫᱮᱡ ᱞᱮᱱᱠᱷᱟᱱ ᱜᱚᱴᱟ ᱵᱷᱟᱨᱚᱛ ᱫᱤᱥᱚᱢ ᱫᱟᱬᱟ ᱜᱟᱱᱚᱜᱼᱟ, ᱞᱟᱹᱭ ᱠᱟᱜ ᱢᱟᱱᱮ ᱱᱚᱣᱟ ᱫᱚ, ᱱᱚᱣᱟ ᱨᱮ ᱫᱮᱡ ᱞᱮᱱᱠᱷᱟᱱ ᱜᱤᱧ ᱫᱟᱬᱟᱭᱟ᱾ ᱟᱨ ᱚᱱᱟ ᱨᱮ ᱫᱮᱡ ᱠᱟᱛᱮ ᱟᱢ ᱦᱚᱲ ᱦᱚᱸᱢ ᱞᱟᱹᱭ ᱟᱠᱚ ᱠᱟᱱᱟ ᱡᱮ ᱵᱟᱝ, ᱱᱚᱣᱟ ᱨᱮ ᱫᱟᱬᱟ ᱜᱟᱱᱚᱜ ᱠᱟᱱᱟ᱾ ᱛᱚ ᱢᱟ ᱞᱟᱹᱭ ᱢᱮ, ᱟᱫᱚ ᱚᱠᱚᱭ ᱮᱲᱮ ᱠᱟᱛᱷᱟᱭ? ᱚᱠᱟᱴᱟᱜ ᱮᱲᱮᱭᱟ, ᱚᱠᱟᱴᱟᱜ ᱥᱟᱹᱨᱤᱭᱟ? ᱤᱧᱟᱹᱜ ᱮᱲᱮ ᱠᱟᱛᱷᱟ ᱜᱮᱭᱟ, ᱤᱧ ᱡᱟᱦᱟᱸᱧ ᱞᱟᱹᱭ ᱠᱮᱫᱟ ᱚᱱᱟ ᱮᱲᱮ ᱠᱟᱛᱷᱟ ᱠᱟᱱᱟ ᱥᱮ ᱵᱟᱝ? ᱮᱲᱮ ᱠᱟᱛᱷᱟ ᱠᱟᱱᱟ᱾ ᱢᱤᱫᱴᱮᱱ ᱢᱩᱰᱷᱟᱹᱱ ᱨᱮ ᱦᱚᱲ ᱫᱩᱲᱩᱵ ᱠᱟᱛᱮ ᱟᱢ ᱜᱚᱴᱟ ᱵᱷᱟᱨᱚᱛ ᱫᱤᱥᱚᱢ ᱫᱟᱬᱟ ᱫᱟᱲᱮᱭᱟᱜᱼᱟ?